ᱡᱚᱦᱟᱨ ᱜᱮ ᱜᱟᱛᱮ ᱠᱚ, ᱤᱧ ᱚᱱᱤᱞ ᱠᱩᱢᱟᱨ ᱴᱩᱰᱩ, ᱤᱧᱟᱹᱜ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚ ᱢᱤᱫᱴᱤᱝ ᱵᱟᱨᱮᱛᱤᱧ ᱞᱟᱹᱭ ᱟᱯᱮᱭᱟ, ᱡᱟᱦᱟᱸ ᱫᱚ ᱵᱚᱦᱩᱛ ᱤᱢᱯᱚᱨᱴᱮᱱᱴ ᱜᱮᱭᱟ᱾ ᱱᱚᱣᱟ ᱵᱟᱲᱟᱭ ᱞᱮᱠᱷᱟᱡ ᱫᱚ ᱟᱹᱰᱤ ᱵᱷᱟᱹᱜᱤ ᱜᱮᱭᱟ᱾ ᱢᱟ ᱛᱚᱵᱮ ᱠᱷᱟᱱ ᱵᱷᱤᱰᱤᱭᱳ ᱵᱟᱝ ᱵᱤᱞᱚᱢ ᱠᱟᱛᱮ ᱵᱷᱤᱰᱤᱭᱳ ᱞᱟᱦᱟ ᱥᱮᱫ ᱵᱚᱱ ᱮᱛᱚᱦᱚᱵ ᱮᱫᱟ᱾ ᱴᱨᱤᱠ ᱫᱚ ᱦᱩᱭᱩᱜ ᱠᱟᱱᱟ ᱠᱤ ᱦᱳᱣᱟᱴᱥᱚᱯ ᱨᱮ ᱪᱮᱫ ᱞᱮᱠᱟᱛᱮ ᱟᱢ ᱦᱳᱣᱟᱴᱥᱚᱯ ᱪᱮᱴᱤᱝ ᱨᱮ ᱣᱟᱞᱯᱮᱯᱟᱨᱮᱢ ᱞᱟᱜᱟᱣᱟ, ᱟᱨ ᱚᱱᱟ ᱣᱟᱞᱯᱮᱯᱟᱨ ᱫᱚ ᱪᱮᱫ ᱥᱮᱴᱤᱝ ᱪᱮᱫ ᱞᱮᱠᱟᱛᱮᱢ ᱞᱟᱜᱟᱣᱟ, ᱧᱮᱞ ᱯᱮ᱾ ᱥᱚᱵᱥᱮ ᱯᱮᱦᱞᱮ ᱟᱵᱮᱱ ᱫᱚ ᱦᱳᱣᱟᱴᱥᱚᱯ ᱥᱮᱴᱤᱝ ᱨᱮ ᱪᱟᱞᱟᱜ ᱵᱮᱱ, ᱦᱳᱣᱟᱴᱥᱚᱯ ᱳᱯᱮᱱ ᱵᱮᱱ᱾ ᱦᱳᱣᱟᱴᱥᱚᱯ ᱳᱯᱮᱱ ᱠᱮ ᱵᱟᱫ ᱧᱮᱞᱟᱵᱮᱱ ᱠᱤ ᱟᱹᱞᱤᱧ ᱡᱮᱭᱥᱮ ᱱᱚᱜᱼᱚ ᱱᱚᱣᱟ ᱢᱤᱫᱴᱮᱡ ᱦᱳᱣᱟᱴᱥᱚᱯ ᱱᱚᱢᱵᱚᱨ ᱞᱤᱧ ᱞᱟᱲᱟᱭᱮᱫᱟ᱾ ᱛᱚ ᱦᱳᱣᱟᱴᱥᱚᱯ ᱱᱚᱢᱵᱚᱨ ᱠᱮ ᱵᱟᱫ ᱧᱮᱞᱟᱵᱮᱱ ᱠᱤ ᱛᱟᱭᱚᱢ ᱨᱮ ᱵᱮᱠᱜᱨᱟᱣᱩᱱᱰ ᱧᱮᱞᱚᱜ ᱠᱟᱱᱟ, ᱱᱚᱜᱼᱚᱭ ᱱᱚᱣᱟ ᱣᱟᱞᱯᱮᱯᱟᱨ᱾ ᱛᱚ ᱱᱚᱣᱟ ᱣᱟᱞᱯᱮᱯᱟᱨ ᱪᱮᱫ ᱞᱮᱠᱟᱛᱮ ᱵᱮᱱ ᱥᱮᱴᱟ, ᱚᱱᱟ ᱵᱟᱨᱮᱧ ᱞᱟᱹᱭᱟ᱾ ᱥᱚᱵᱥᱮ ᱯᱮᱦᱞᱮ ᱟᱵᱮᱱ ᱵᱮᱠ ᱪᱟᱞᱟᱜ ᱵᱮᱱ᱾ ᱵᱮᱠ ᱪᱟᱞᱟᱣ ᱠᱟᱛᱮ ᱟᱵᱮᱱ ᱱᱚᱣᱟ ᱪᱮᱛᱟᱱ ᱨᱮ ᱛᱷᱨᱤ ᱰᱚᱴ ᱵᱮᱱ ᱧᱮᱞ ᱮᱫᱟ, ᱱᱚᱣᱟ ᱛᱷᱨᱤ ᱰᱚᱴ ᱨᱮ ᱠᱞᱤᱠ ᱵᱮᱱ᱾ ᱛᱷᱨᱤ ᱰᱚᱴ ᱨᱮ ᱡᱮᱭᱥᱮ ᱠᱞᱤᱠ ᱠᱮ ᱵᱟᱫ ᱱᱚᱣᱟ ᱥᱮᱴᱤᱝ ᱨᱮ ᱚᱯᱥᱚᱱ ᱢᱮᱱᱟᱜᱼᱟ, ᱱᱚᱣᱟ ᱥᱮᱴᱤᱝ ᱨᱮ ᱠᱞᱤᱠ ᱵᱮᱱ᱾ ᱥᱮᱴᱤᱝ ᱨᱮ ᱠᱞᱤᱠ ᱞᱮᱠᱷᱟᱡ ᱱᱚᱜᱼᱚ ᱱᱚᱝᱠᱟ ᱞᱟᱲᱟᱜ ᱠᱟᱱᱟ᱾ ᱛᱚ ᱱᱚᱣᱟ ᱴᱷᱮᱡ ᱚᱯᱥᱚᱱ ᱢᱮᱱᱟᱜᱼᱟ, ᱱᱚᱜᱼᱚᱭ ᱞᱟᱝ ᱛᱷᱮᱢ, ᱣᱟᱞᱯᱮᱯᱟᱨ, ᱪᱮᱴ ᱦᱤᱥᱴᱨᱤ᱾ ᱛᱚ ᱱᱚᱣᱟ ᱨᱮ ᱠᱞᱤᱠ ᱵᱮᱱ᱾ ᱱᱚᱣᱟ ᱨᱮ ᱠᱞᱤᱠ ᱞᱮᱠᱷᱟᱡ ᱱᱚᱜᱼᱚ ᱱᱚᱝᱠᱟ ᱣᱟᱞᱯᱮᱯᱟᱨ ᱨᱮᱭᱟᱜ ᱚᱯᱥᱚᱱ ᱞᱟᱲᱟᱜ ᱠᱟᱱᱟ ᱠᱤ ᱟᱵᱮᱱ ᱪᱮᱫ ᱞᱮᱠᱟ ᱣᱟᱞᱯᱮᱯᱟᱨ ᱵᱮᱱ ᱥᱮᱴ ᱫᱟᱲᱮᱭᱟᱜᱼᱟ᱾ ᱚᱱᱟ ᱨᱮ ᱱᱚᱜᱼᱚ ᱱᱚᱸᱰᱮ ᱢᱮᱱᱟᱜᱼᱟ, ᱱᱚᱜᱼᱚᱭ ᱣᱟᱞᱯᱮᱯᱟᱨ, ᱚᱱᱟ ᱨᱮ ᱠᱞᱤᱠ ᱵᱮᱱ᱾ ᱣᱟᱞᱯᱮᱯᱟᱨ ᱨᱮ ᱠᱞᱤᱠ ᱛᱟᱭᱚᱢ ᱱᱚᱜᱼᱚ ᱱᱚᱝᱠᱟ ᱚᱯᱥᱚᱱ ᱞᱟᱲᱟᱜ ᱠᱟᱱᱟ᱾ ᱛᱚ ᱟᱵᱮᱱ ᱫᱚ ᱱᱚᱰᱮ ᱦᱚᱸᱵᱮᱱ ᱠᱞᱤᱠ ᱫᱟᱲᱮᱭᱟᱜᱼᱟ, ᱪᱟᱦᱮ ᱪᱮᱧᱡᱽ ᱨᱮᱵᱮᱱ ᱠᱞᱤᱠ ᱫᱟᱲᱮᱭᱟᱜᱼᱟ᱾ ᱛᱚ ᱟᱹᱞᱤᱧ ᱱᱚᱣᱟ ᱯᱷᱳᱴᱳ ᱨᱮᱜᱮ ᱞᱤᱧ ᱠᱞᱤᱠ ᱠᱮᱫᱟ᱾ ᱯᱷᱳᱴᱳ ᱨᱮ ᱠᱞᱤᱠ ᱞᱮᱠᱷᱟᱡ ᱱᱚᱜᱼᱚ ᱱᱚᱝᱠᱟ ᱚᱯᱥᱚᱱ ᱞᱟᱲᱟᱜ ᱠᱟᱱᱟ᱾ ᱟᱵᱮᱱ ᱵᱨᱟᱭᱤᱴ ᱵᱟᱞᱟ, ᱰᱟᱨᱠ ᱵᱟᱞᱟ, ᱥᱳᱰ ᱠᱟᱞᱟᱨ, ᱪᱟᱦᱮ ᱢᱟᱭ ᱯᱷᱳᱴᱳ, ᱡᱟᱦᱟᱸᱴᱟᱜ ᱜᱮᱵᱮᱱ ᱥᱮᱴ ᱫᱟᱲᱮᱭᱟᱜᱼᱟ᱾ ᱛᱚ ᱟᱹᱞᱤᱧ ᱡᱮᱭᱥᱮ ᱠᱤ ᱱᱚᱜᱼᱚᱭ ᱞᱟᱝ ᱩᱫᱩᱜ ᱟᱵᱮᱱ ᱠᱟᱱᱟᱞᱤᱧ, ᱱᱚᱜᱼᱚ ᱱᱚᱝᱠᱟ ᱵᱨᱟᱭᱤᱴ ᱨᱮ ᱟᱨ ᱰᱟᱨᱠ ᱨᱮ ᱱᱚᱜᱼᱚ ᱱᱚᱝᱠᱟ᱾ ᱟᱵᱮᱱ ᱡᱟᱦᱟᱸᱴᱟᱜ ᱜᱮ ᱠᱩᱥᱤᱭᱟᱜ ᱠᱟᱱᱟ ᱵᱮᱱ ᱠᱟᱞᱟᱨ ᱨᱮ, ᱱᱚᱜᱼᱚ ᱱᱚᱝᱠᱟ ᱟᱵᱮᱱ ᱡᱟᱦᱟᱸᱴᱟᱜ ᱵᱮᱱ ᱪᱚᱭᱮᱥᱟ ᱚᱱᱟ ᱜᱮᱵᱮᱱ ᱞᱟᱜᱟᱣ ᱫᱟᱲᱮᱭᱟᱜᱼᱟ᱾ ᱟᱨ ᱱᱚᱜᱼᱚᱭ ᱞᱟᱝ ᱢᱟᱭ ᱯᱷᱟᱭᱤᱞ ᱨᱮ ᱚᱱᱟ ᱯᱷᱳᱴᱳ ᱞᱤᱧ ᱥᱮᱴ ᱮᱫᱟ᱾ ᱱᱚᱣᱟ ᱡᱮᱭᱥᱮ ᱯᱷᱳᱴᱳ ᱨᱮᱵᱮᱱ ᱠᱞᱤᱠᱟ, ᱱᱚᱜᱼᱚᱭ ᱱᱚᱣᱟ ᱯᱷᱳᱴᱳ ᱞᱤᱧ ᱠᱞᱤᱠ ᱮᱫᱟ᱾ ᱱᱚᱜᱼᱚ ᱱᱚᱝᱠᱟ ᱥᱮᱱᱰ ᱮᱱᱟ, ᱭᱟᱱᱤ ᱥᱮᱵᱷ ᱩᱛᱟᱹᱨ ᱮᱱᱟ, ᱣᱟᱞᱯᱮᱯᱟᱨ ᱟᱵᱮᱱᱟᱜ ᱪᱮᱴ ᱨᱮ ᱥᱮᱴ ᱮᱱᱟ᱾ ᱛᱚ ᱥᱮᱴ ᱟᱠᱟᱱᱟ ᱥᱮ ᱵᱟᱝ, ᱚᱱᱟ ᱵᱮᱠ ᱪᱟᱞᱟᱜ ᱠᱟᱱᱟ ᱵᱚᱱ᱾ ᱵᱮᱠ ᱪᱟᱞᱟᱣ ᱠᱟᱛᱮ ᱵᱚᱱ ᱧᱮᱞᱟ᱾ ᱱᱚᱜᱼᱚᱭ ᱞᱟᱝ, ᱱᱚᱣᱟ ᱢᱤᱫᱴᱮᱡ ᱜᱨᱩᱯ ᱨᱤᱧ ᱞᱟᱜᱟᱣᱮᱫᱟ᱾ ᱱᱚᱣᱟ ᱜᱨᱩᱯ ᱞᱤᱧ ᱞᱟᱲᱟ ᱠᱮᱫᱟ, ᱛᱚ ᱱᱚᱜᱼᱚᱭ ᱞᱟᱝ ᱱᱚᱣᱟ ᱨᱮ ᱵᱮᱠᱜᱨᱟᱣᱩᱱᱰ ᱨᱮ ᱪᱮᱫ ᱞᱮᱠᱟ ᱣᱟᱞᱯᱮᱯᱟᱨ ᱥᱮᱴ ᱟᱠᱟᱱᱟ᱾ ᱟᱨ ᱡᱟᱦᱟᱸᱭ ᱡᱩᱫᱤ ᱯᱟᱨᱥᱚᱱᱟᱞ ᱱᱚᱢᱵᱚᱨ ᱵᱮᱱ ᱞᱟᱲᱟᱭᱟ, ᱛᱚ ᱚᱱᱟ ᱯᱷᱳᱴᱳ ᱜᱮ ᱭᱟᱱᱤ ᱣᱟᱞᱯᱮᱯᱟᱨ ᱥᱮᱴ ᱵᱮᱱ ᱧᱟᱢᱟ᱾ ᱱᱚᱣᱟ ᱣᱟᱞᱯᱮᱯᱟᱨ ᱨᱮ ᱵᱮᱠᱜᱨᱟᱣᱩᱱᱰ ᱛᱤᱱᱟᱹᱜ ᱵᱮᱥ ᱧᱮᱞᱚᱜ ᱠᱟᱱᱟ, ᱛᱚ ᱟᱵᱮᱱ ᱦᱚᱸᱵᱮᱱ ᱥᱮᱴ ᱫᱟᱲᱮᱭᱟᱜᱼᱟ᱾ ᱡᱩᱫᱤ ᱵᱷᱤᱰᱤᱭᱳ ᱵᱮᱱ ᱠᱩᱥᱤᱭᱟᱜᱼᱟ, ᱛᱚ ᱞᱟᱭᱤᱠ ᱠᱟᱛᱟᱞᱤᱧ ᱵᱮᱱ᱾ ᱣᱟᱞᱯᱮᱯᱟᱨ ᱥᱮᱴᱤᱝ ᱵᱮᱱ ᱧᱮᱞ ᱠᱮᱫᱟ᱾ ᱩᱥᱠᱮ ᱵᱟᱫ ᱱᱮᱠᱥᱴ ᱴᱤᱯᱥ ᱤᱧ ᱞᱟᱹᱭ ᱟᱯᱮᱭᱟ ᱠᱤ ᱟᱯᱱᱟᱨ ᱣᱟᱴᱥᱚᱯ ᱨᱮ ᱥᱴᱮᱴᱟᱥ ᱞᱟᱜᱟᱣ ᱠᱟᱫᱟᱢ, ᱛᱚ ᱚᱱᱟ ᱥᱴᱮᱴᱟᱥ ᱚᱠᱚᱭ ᱚᱠᱚᱭ ᱞᱟᱹᱜᱤᱫ ᱮᱢ ᱧᱮᱞ ᱦᱚᱪᱚᱭᱟ ᱠᱤ ᱥᱟᱱᱟᱢ ᱠᱚ ᱦᱚᱲ ᱮᱢ ᱧᱮᱞ ᱦᱚᱪᱚ ᱠᱚᱣᱟ᱾ ᱟᱨ ᱠᱩᱪ ᱟᱭᱥᱟ ᱥᱴᱮᱴᱟᱥ ᱠᱚ ᱞᱟᱜᱟᱣ ᱮᱫᱟ ᱣᱟᱴᱥᱚᱯ ᱨᱮ, ᱛᱟᱦᱮᱱ ᱠᱟᱱᱟ ᱠᱤ ᱟᱢ ᱟᱯᱱᱟᱨ ᱯᱷᱮᱢᱮᱞᱤ ᱫᱚ ᱵᱟᱢ ᱩᱫᱩᱜ ᱥᱟᱱᱟᱭᱮᱫ ᱢᱮᱭᱟ ᱟᱨ ᱮᱴᱟᱜ ᱦᱚᱲᱮᱢ ᱩᱫᱩᱜ ᱥᱟᱱᱟᱢ ᱠᱟᱱᱟ, ᱚᱱᱟ ᱞᱟᱹᱜᱤᱫ ᱦᱚᱸ ᱱᱚᱣᱟ ᱥᱴᱮᱴᱟᱥ ᱨᱮ ᱯᱩᱨᱟᱹ ᱯᱷᱩᱞ ᱥᱮᱴᱤᱝ᱾ ᱟᱨ ᱢᱤᱫᱴᱮᱡ ᱥᱮᱴᱤᱝ ᱚᱱᱟᱨᱮ ᱢᱮᱱᱟᱜᱼᱟ ᱠᱤ ᱟᱢ ᱫᱚ ᱡᱟᱦᱟᱸ ᱢᱟᱱᱞᱤ ᱠᱤ ᱟᱯᱱᱟᱨ ᱜᱟᱛᱮ ᱢᱮᱱᱟᱭ ᱛᱟᱢᱟ, ᱯᱟᱨᱥᱚᱱᱟᱞ ᱩᱱᱤ ᱞᱟᱹᱜᱤᱫ ᱥᱴᱮᱴᱟᱥ ᱮᱢ ᱞᱟᱜᱟᱣᱟ, ᱛᱚ ᱚᱱᱟ ᱞᱟᱹᱜᱤᱫ ᱫᱚ ᱟᱢ ᱱᱚᱣᱟ ᱵᱷᱤᱰᱤᱭᱳ ᱧᱮᱞ ᱠᱟᱛᱮ ᱡᱟᱹᱨᱩᱲᱮᱢ ᱵᱩᱡᱽ ᱫᱟᱲᱮᱭᱟᱜᱼᱟ᱾ ᱢᱟ ᱛᱚᱵᱮ ᱠᱷᱟᱱ ᱵᱷᱤᱰᱤᱭᱳ ᱞᱟᱦᱟ ᱥᱮᱫ ᱵᱚᱱ ᱮᱛᱚᱦᱚᱵ ᱮᱫᱟ᱾ ᱥᱮᱠᱮᱱᱰ ᱴᱨᱤᱠ ᱞᱤᱧ ᱵᱟᱲᱟᱭ ᱦᱚᱪᱚ ᱵᱮᱱᱟ ᱠᱤ ᱣᱟᱴᱥᱚᱯ ᱨᱮ ᱡᱟᱦᱟᱸ ᱣᱟᱴᱥᱚᱯ ᱥᱴᱮᱴᱟᱥ ᱵᱮᱱ ᱞᱟᱜᱟᱣ ᱮᱫᱟ, ᱚᱱᱟ ᱚᱠᱚᱭ ᱚᱠᱚᱭ ᱵᱮᱱ ᱩᱫᱩᱜ ᱟᱠᱚᱣᱟ, ᱚᱠᱚᱭ ᱚᱠᱚᱭ ᱵᱟᱵᱮᱱ ᱩᱫᱩᱜ ᱟᱠᱚᱣᱟ, ᱚᱠᱚᱭ ᱞᱟᱹᱜᱤᱫ ᱵᱮᱱ ᱞᱟᱜᱟᱣ ᱮᱫᱟ, ᱥᱤᱨᱯ ᱩᱱᱤ ᱜᱮᱵᱮᱱ ᱩᱫᱩᱜ ᱟᱫᱮᱭᱟ, ᱛᱚ ᱚᱱᱟ ᱠᱚᱵᱚᱱ ᱵᱟᱲᱟᱭ ᱦᱚᱪᱚᱭᱟ᱾ ᱛᱚ ᱱᱚᱜᱼᱚᱭ ᱵᱚᱱ ᱧᱮᱞ ᱮᱫᱟ ᱠᱤ ᱱᱚᱜᱼᱚ ᱱᱚᱝᱠᱟ ᱣᱟᱴᱥᱚᱯ ᱥᱴᱮᱴᱟᱥ᱾ ᱛᱚ ᱥᱚᱵᱥᱮ ᱯᱮᱦᱞᱮ ᱟᱵᱮᱱ ᱫᱚ ᱡᱮᱭᱥᱮ ᱵᱮᱱ ᱪᱟᱞᱟᱜᱼᱟ, ᱢᱟᱱᱞᱤ ᱠᱤ ᱥᱟᱱᱟᱢ ᱠᱚᱵᱮᱱ ᱩᱫᱩᱜ ᱟᱠᱚᱣᱟ, ᱛᱚ ᱚᱱᱟ ᱞᱟᱹᱜᱤᱫ ᱫᱚ ᱚᱞᱨᱮᱰᱤ ᱥᱮᱴ ᱜᱮ ᱛᱟᱦᱮᱱ ᱠᱟᱱᱟ᱾ ᱛᱚ ᱚᱱᱟ ᱞᱟᱹᱜᱤᱫ ᱥᱚᱵᱥᱮ ᱯᱮᱦᱞᱮ ᱱᱚᱣᱟ ᱥᱴᱮᱴᱟᱥ, ᱱᱚᱣᱟ ᱦᱩᱫᱤᱥ ᱫᱚᱦᱚᱭ ᱵᱮᱱ ᱠᱤ ᱱᱚᱣᱟ ᱭᱟᱱᱤ ᱪᱮᱴ ᱨᱮ ᱟᱞᱚ ᱛᱟᱦᱮᱱ ᱢᱟ, ᱥᱴᱮᱴᱟᱥ ᱨᱮᱜᱮ ᱛᱟᱦᱮᱱ ᱢᱟ᱾ ᱥᱴᱮᱴᱟᱥ ᱠᱮ ᱵᱟᱫ ᱟᱵᱮᱱ ᱱᱚᱣᱟ ᱛᱷᱨᱤ ᱰᱚᱴ ᱨᱮ ᱠᱞᱤᱠ ᱵᱮᱱ, ᱛᱷᱨᱤ ᱰᱚᱴ ᱨᱮ ᱠᱞᱤᱠ ᱠᱮ ᱵᱟᱫ ᱥᱴᱮᱴᱟᱥ ᱯᱨᱟᱭᱵᱷᱮᱥᱤ ᱨᱮ ᱪᱟᱞᱟᱜ ᱵᱮᱱ᱾ ᱚᱱᱟᱨᱮ ᱠᱞᱤᱠ ᱠᱟᱵᱮᱱ ᱛᱚ ᱱᱚᱣᱟ ᱴᱷᱮᱱ ᱚᱞ ᱟᱠᱟᱱᱟ ᱢᱟᱭ ᱠᱚᱱᱴᱟᱠᱴ᱾ ᱡᱩᱫᱤ ᱱᱤᱛᱚᱜ ᱡᱟᱦᱟᱸ ᱥᱴᱮᱴᱟᱥ ᱞᱟᱜᱟᱣ ᱢᱮᱱᱟᱜᱼᱟ, ᱚᱱᱟ ᱫᱚ ᱥᱟᱱᱟᱢ ᱦᱚᱲ ᱠᱚ ᱧᱮᱞ ᱫᱟᱲᱮᱭᱟᱜᱼᱟ᱾ ᱩᱥᱠᱮ ᱵᱟᱫ ᱥᱟᱱᱟᱢ ᱦᱚᱲ ᱠᱚ ᱧᱮᱞᱟ, ᱩᱥᱠᱮ ᱵᱟᱫ ᱰᱟᱱ ᱠᱟᱜ ᱵᱮᱱ᱾ ᱱᱚᱣᱟ ᱫᱚ ᱪᱮᱫ ᱦᱩᱭᱩᱜ ᱠᱟᱱᱟ, ᱥᱟᱱᱟᱢ ᱦᱚᱲ ᱠᱚ ᱧᱮᱞᱟ᱾ ᱟᱨ ᱡᱩᱫᱤ ᱟᱵᱮᱱ ᱪᱟᱦᱟᱣ ᱫᱟ ᱠᱤ ᱟᱵᱮᱱ ᱠᱩᱪ ᱟᱭᱥᱟ ᱥᱴᱮᱴᱟᱥ ᱨᱮᱵᱮᱱ ᱞᱟᱜᱟᱣ ᱠᱟᱫᱟ ᱠᱤ ᱟᱭᱳᱼᱵᱟᱵᱟ ᱟᱞᱚ ᱠᱚ ᱧᱮᱞ ᱢᱟ, ᱜᱟᱨᱞᱯᱷᱨᱮᱱᱰ ᱟᱞᱚ ᱠᱚ ᱧᱮᱞ ᱢᱟ, ᱜᱟᱛᱮ ᱠᱚ ᱟᱞᱚ ᱠᱚ ᱧᱮᱞ ᱢᱟ, ᱵᱟᱫ ᱵᱟᱹᱠᱤ ᱥᱟᱱᱟᱢ ᱦᱚᱲ ᱠᱚ ᱧᱮᱞ ᱫᱟᱲᱮᱭᱟᱜᱼᱟ᱾ ᱛᱚ ᱚᱱᱟ ᱞᱟᱹᱜᱤᱫ ᱥᱚᱵᱥᱮ ᱯᱮᱦᱞᱮ ᱟᱵᱮᱱ ᱛᱷᱨᱤ ᱰᱚᱴ ᱨᱮᱜᱮ ᱯᱷᱤᱨ ᱛᱮ ᱪᱟᱞᱟᱜ ᱵᱮᱱ, ᱥᱴᱮᱴᱟᱥ ᱨᱮ ᱠᱞᱤᱠ ᱵᱮᱱ᱾ ᱥᱴᱮᱴᱟᱥ ᱨᱮ ᱠᱞᱤᱠ ᱠᱮ ᱵᱟᱫ ᱢᱟᱭ ᱠᱚᱱᱴᱟᱠᱴ ᱮᱠᱥᱮᱯᱴ ᱨᱮ ᱠᱞᱤᱠ ᱵᱮᱱ, ᱥᱮᱠᱮᱱᱰ ᱵᱟᱞᱟ ᱨᱮ᱾ ᱩᱥᱠᱮ ᱵᱟᱫ ᱚᱱᱟ ᱡᱟᱦᱟᱸᱭ ᱡᱟᱦᱟᱸᱭ ᱵᱟᱵᱮᱱ ᱩᱫᱩᱜ ᱥᱟᱱᱟᱭᱮᱫ ᱵᱮᱱᱟ, ᱩᱱᱠᱩ ᱠᱚ ᱠᱞᱤᱠ ᱠᱟᱛᱮ ᱟᱵᱮᱱ ᱫᱚ ᱱᱚᱣᱟ ᱨᱮ ᱳᱠᱮ ᱠᱟᱜ ᱵᱮᱱ᱾ ᱳᱠᱮ ᱠᱮ ᱵᱟᱫᱽ ᱯᱷᱤᱨ ᱞᱟᱛᱟᱨ ᱨᱮ ᱚᱯᱥᱮᱱ ᱢᱮᱱᱟᱜᱼᱟ ᱠᱤ ᱟᱵᱮᱱ ᱰᱟᱱ, ᱛᱚ ᱱᱚᱣᱟ ᱰᱟᱱ ᱨᱮ ᱠᱞᱤᱠ ᱠᱟᱜ ᱵᱮᱱ᱾ ᱱᱚᱣᱟ ᱫᱚ ᱪᱮᱫ ᱦᱩᱭᱩᱜᱼᱟ ᱠᱤ ᱟᱵᱮᱱ ᱡᱟᱦᱟᱸᱭ ᱡᱟᱦᱟᱸᱭ ᱵᱮᱱ ᱥᱤᱞᱮᱠᱴ ᱠᱟᱜ ᱠᱚᱣᱟ, ᱥᱤᱨᱯ ᱩᱱᱠᱩ ᱫᱚ ᱵᱟᱠᱚ ᱧᱮᱞ ᱫᱟᱲᱮᱭᱟᱜᱼᱟ ᱟᱨ ᱵᱟᱫᱽ ᱵᱟᱹᱠᱤ ᱫᱚ ᱥᱟᱱᱟᱢ ᱠᱚ ᱧᱮᱞ ᱫᱟᱲᱮᱭᱟᱜᱼᱟ᱾ ᱛᱚ ᱩᱥᱠᱮ ᱵᱟᱫᱽ ᱥᱮᱠᱮᱱᱰ ᱚᱯᱥᱮᱱ ᱨᱮᱵᱚᱱ ᱪᱟᱞᱟᱜᱼᱟ ᱠᱤ ᱠᱩᱪ ᱟᱯᱱᱟ ᱯᱟᱨᱥᱚᱱᱟᱞ ᱡᱟᱦᱟᱸ ᱛᱟᱦᱮᱱ ᱠᱟᱱᱟ ᱠᱤ ᱯᱟᱨᱥᱚᱱᱟᱞ ᱡᱟᱦᱟᱸᱭ ᱟᱵᱮᱱ ᱜᱟᱛᱮ ᱦᱩᱭᱱᱟ, ᱜᱟᱛᱮ ᱠᱩᱲᱤ ᱦᱩᱭᱱᱟ, ᱪᱟᱦᱮ ᱜᱟᱨᱞᱯᱷᱨᱮᱱᱰ ᱦᱩᱭᱱᱟ, ᱫᱳᱥᱛ ᱦᱩᱭᱱᱟ, ᱟᱯᱱᱟᱨ ᱠᱩᱪ ᱮᱭᱥᱮ ᱤᱢᱯᱚᱨᱴᱮᱱᱴ ᱦᱚᱲ ᱢᱮᱱᱟᱜ ᱠᱚ ᱛᱟᱵᱚᱱᱟ ᱠᱤ ᱩᱱᱠᱩ ᱞᱟᱹᱜᱤᱫ ᱥᱤᱨᱯ ᱟᱵᱮᱱ ᱥᱴᱮᱴᱟᱥ ᱵᱮᱱ ᱞᱟᱜᱟᱣ ᱮᱫᱟ᱾ ᱛᱚ ᱚᱱᱟ ᱞᱟᱹᱜᱤᱫ ᱥᱚᱵᱥᱮ ᱥᱟᱱᱟᱢ ᱠᱷᱚᱱ ᱞᱟᱛᱟᱨ ᱨᱮ ᱢᱮᱱᱟᱜᱼᱟ ᱚᱱᱞᱤ ᱥᱮᱭᱟᱨ ᱣᱤᱛᱷ, ᱭᱟᱱᱤ ᱚᱱᱟ ᱨᱮ ᱠᱞᱤᱠ ᱵᱮᱱ᱾ ᱟᱯᱱᱟᱨ ᱜᱟᱨᱞᱯᱷᱨᱮᱱᱰ ᱞᱟᱹᱜᱤᱫ ᱥᱤᱨᱯ ᱵᱮᱱ ᱩᱱᱤᱭᱟᱜ ᱡᱟᱱᱚᱢᱫᱤᱱ ᱢᱩᱵᱟᱨᱚᱠ ᱞᱟᱹᱜᱤᱫ ᱵᱮᱱ ᱵᱷᱮᱡᱟ ᱮᱫᱟ, ᱛᱚ ᱚᱱᱟ ᱨᱮ ᱠᱞᱤᱠ ᱵᱮᱱ᱾ ᱚᱱᱟ ᱨᱮ ᱠᱞᱤᱠ ᱠᱟᱛᱮ ᱡᱩᱫᱤ ᱩᱱᱤᱭᱟᱜ ᱱᱚᱢᱵᱚᱨ ᱢᱮᱱᱟᱜᱼᱟ, ᱛᱚ ᱚᱱᱟ ᱩᱱᱤᱭᱟᱜ ᱱᱚᱢᱵᱚᱨ ᱟᱵᱮᱱ ᱥᱤᱞᱮᱠᱴ ᱵᱮᱱ᱾ ᱡᱮᱭᱥᱮ ᱟᱹᱞᱤᱧ ᱱᱩᱜᱼᱩ ᱱᱩᱭ ᱞᱟᱹᱜᱤᱫ ᱠᱩᱪ ᱯᱟᱨᱥᱚᱱᱟᱞ ᱵᱷᱮᱡᱟ ᱟᱞᱟᱧ, ᱛᱚ ᱱᱩᱭ ᱞᱤᱧ ᱠᱞᱤᱠ ᱠᱮᱫᱟ᱾ ᱠᱞᱤᱠ ᱠᱮ ᱵᱟᱫᱽ ᱱᱚᱣᱟ ᱞᱟᱛᱟᱨ ᱨᱮ ᱱᱚᱣᱟ ᱴᱤᱠ, ᱱᱚᱣᱟ ᱠᱞᱤᱠ ᱠᱮ ᱵᱟᱫᱽ ᱱᱚᱣᱟ ᱠᱞᱤᱠ ᱠᱟᱜᱼᱟ ᱞᱤᱧ᱾ ᱠᱞᱤᱠ ᱠᱮ ᱵᱟᱫᱽ ᱱᱚᱣᱟ ᱪᱮᱫ ᱦᱩᱭᱱᱟ ᱠᱤ ᱟᱹᱞᱤᱧ ᱡᱟᱦᱟᱸ ᱥᱴᱮᱴᱟᱥ ᱞᱤᱧ ᱞᱟᱜᱟᱣ ᱠᱟᱫᱟ ᱥᱤᱨᱯ ᱩᱱᱤ ᱮᱠᱟᱭ ᱧᱮᱞ ᱢᱟ᱾ ᱩᱥᱠᱮ ᱵᱟᱫᱽ ᱱᱚᱣᱟ ᱞᱤᱧ ᱰᱟᱱ ᱠᱟᱜᱼᱟ᱾ ᱰᱟᱱ ᱠᱮ ᱵᱟᱫᱽ ᱪᱮᱫ ᱦᱩᱭᱱᱟ ᱠᱤ ᱱᱚᱣᱟ ᱡᱟᱦᱟᱸ ᱦᱳᱣᱟᱴᱥᱮᱯ ᱥᱴᱮᱴᱟᱥ ᱞᱤᱧ ᱞᱟᱜᱟᱣ ᱠᱟᱫᱟ ᱥᱤᱨᱯ ᱩᱱᱤ ᱦᱚᱲ ᱜᱮ ᱧᱮᱞ ᱫᱟᱲᱮᱭᱟᱜᱼᱟ ᱟᱨ ᱵᱟᱫᱽ ᱵᱟᱹᱠᱤ ᱫᱚ ᱵᱟᱠᱚ ᱧᱮᱞ ᱫᱟᱲᱮᱭᱟᱜᱼᱟ᱾ ᱛᱤᱥᱨᱟ ᱴᱤᱯᱥ ᱫᱚᱵᱚᱱ ᱵᱟᱲᱟᱭᱟ ᱠᱤ ᱦᱳᱣᱟᱴᱥᱮᱯ ᱨᱮ ᱟᱢ ᱡᱟᱦᱟᱸᱭᱟᱜ ᱯᱟᱨᱥᱚᱱᱟᱞ ᱦᱳᱣᱟᱴᱥᱮᱯ ᱡᱩᱫᱤ ᱦᱤᱡᱩᱜ ᱛᱟᱢᱟ, ᱠᱩᱪ ᱥᱟᱦᱮᱵᱽ, ᱡᱮᱭᱥᱮ ᱟᱯᱱᱟᱨ ᱥᱤᱱᱤᱭᱟᱨ ᱢᱮᱱᱟᱭᱟ, ᱪᱟᱦᱮ ᱟᱯᱱᱟᱨ ᱵᱚᱥ ᱢᱮᱱᱟᱭᱟ, ᱪᱟᱦᱮ ᱟᱯᱱᱟᱨ ᱜᱟᱛᱮ ᱠᱚᱲᱟ ᱢᱮᱱᱟᱭᱟ, ᱡᱮ ᱩᱱᱤ ᱞᱟᱹᱜᱤᱫ ᱡᱩᱫᱤ ᱟᱢ ᱟᱞᱟᱜᱽ ᱛᱮ ᱦᱳᱣᱟᱴᱥᱮᱯ ᱨᱮ ᱨᱤᱝᱴᱳᱱ ᱞᱟᱜᱟᱣ ᱥᱟᱱᱟᱭᱮᱫ ᱢᱮᱭᱟ, ᱛᱚᱵᱮ ᱠᱷᱟᱱ ᱩᱱᱤ ᱞᱟᱹᱜᱤᱫ ᱟᱞᱟᱜᱽ ᱨᱤᱝᱴᱳᱱᱮᱢ ᱥᱮᱴ ᱫᱟᱲᱮᱭᱟᱜᱼᱟ᱾ ᱚᱱᱟ ᱞᱟᱹᱜᱤᱫ ᱛᱮ ᱢᱟ ᱛᱚᱵᱮ ᱠᱷᱟᱱ ᱱᱚᱣᱟ ᱨᱮ ᱵᱷᱤᱰᱤᱭᱳ ᱧᱮᱞ ᱠᱟᱛᱮ ᱯᱮ ᱱᱤᱦᱟᱹᱛᱤ ᱯᱮ ᱵᱩᱡᱽ ᱫᱟᱲᱮᱭᱟᱜᱼᱟ ᱠᱤ ᱪᱮᱫ᱾ ᱥᱚᱵᱥᱮ ᱯᱮᱦᱞᱮ ᱟᱵᱮᱱ ᱫᱚ ᱥᱟᱱᱟᱢ ᱡᱟᱦᱟᱸᱭ ᱯᱟᱨᱥᱚᱱᱟᱞ ᱵᱮᱠᱛᱤ ᱠᱟᱱ ᱛᱟᱵᱮᱱ, ᱩᱱᱤᱭᱟᱜ ᱡᱩᱫᱤ ᱱᱳᱴᱤᱯᱷᱤᱠᱮᱥᱚᱱ ᱡᱩᱫᱤ ᱟᱵᱮᱱ ᱟᱞᱟᱜᱽ ᱛᱮ ᱧᱟᱢ ᱥᱟᱱᱟᱭᱮᱫ ᱵᱮᱱᱟ, ᱛᱚ ᱩᱱᱤ ᱞᱟᱹᱜᱤᱫ ᱥᱚᱵᱥᱮ ᱯᱮᱦᱞᱮ ᱩᱱᱤᱭᱟᱜ ᱱᱚᱢᱵᱚᱨ ᱨᱮ ᱪᱟᱞᱟᱜ ᱵᱮᱱ᱾ ᱡᱮᱭᱥᱮ ᱱᱚᱜᱼᱚ ᱱᱚᱣᱟ ᱱᱚᱢᱵᱚᱨ ᱞᱤᱧ ᱠᱞᱤᱠ ᱠᱮᱫᱟ᱾ ᱱᱚᱢᱵᱚᱨ ᱨᱮ ᱠᱞᱤᱠ ᱠᱮ ᱵᱟᱫᱽ ᱟᱵᱮᱱ ᱪᱮᱫ ᱦᱩᱭᱩᱜ ᱠᱟᱱᱟ ᱠᱤ ᱱᱚᱢᱵᱚᱨ ᱨᱮ ᱠᱞᱤᱠ ᱠᱮ ᱵᱟᱫᱽ ᱩᱱᱤᱭᱟᱜ ᱯᱨᱚᱯᱷᱟᱭᱤᱞ ᱨᱮ ᱪᱟᱞᱟᱜ ᱵᱮᱱ᱾ ᱚᱱᱟ ᱞᱟᱹᱜᱤᱫ ᱱᱚᱣᱟ ᱪᱮᱛᱟᱱ ᱨᱮ ᱠᱞᱤᱠ ᱵᱮᱱ᱾ ᱱᱚᱣᱟ ᱨᱮ ᱠᱞᱤᱠ ᱟᱵᱮᱱ᱾ ᱠᱞᱤᱠ ᱟᱵᱮᱱ ᱠᱷᱟᱱ ᱚᱸᱰᱮ ᱯᱨᱚᱯᱷᱟᱭᱤᱞ ᱥᱮᱴ ᱥᱟᱱᱟᱭᱮᱫ ᱵᱮᱱᱟ, ᱛᱚ ᱚᱱᱟ ᱠᱟᱥᱴᱚᱢ ᱱᱳᱴᱤᱯᱷᱤᱠᱮᱥᱚᱱ ᱨᱮ ᱠᱞᱤᱠ ᱵᱮᱱ᱾ ᱠᱟᱥᱴᱚᱢ ᱱᱳᱴᱤᱯᱷᱤᱠᱮᱥᱚᱱ ᱨᱮ ᱠᱞᱤᱠ ᱠᱮ ᱵᱟᱫᱽ ᱧᱮᱞ ᱟᱵᱮᱱ ᱤᱭᱩᱡᱽ ᱠᱟᱥᱴᱚᱢ ᱱᱳᱴᱤᱯᱷᱤᱠᱮᱥᱚᱱ ᱦᱟᱢᱮᱥᱟ ᱥᱟᱱᱟᱢ ᱠᱚ ᱚᱯᱷ ᱜᱮ ᱛᱟᱦᱮᱱ ᱠᱟᱱᱟ᱾ ᱟᱨ ᱡᱩᱫᱤ ᱵᱮᱱ ᱚᱱᱟ ᱛᱚ ᱯᱟᱨᱥᱚᱱᱟᱞ ᱩᱱᱤ ᱞᱟᱹᱜᱤᱫ ᱱᱳᱴᱤᱯᱷᱤᱠᱮᱥᱚᱱ ᱡᱩᱫᱤ ᱱᱩᱭᱟᱜ ᱦᱤᱡᱩᱜ ᱛᱟᱭᱟ ᱟᱹᱞᱤᱧᱟᱜ ᱢᱳᱵᱟᱭᱤᱞ ᱨᱮ, ᱛᱚ ᱩᱱᱤ ᱞᱟᱹᱜᱤᱫ ᱟᱞᱟᱜᱽ ᱱᱳᱴᱤᱯᱷᱤᱠᱮᱥᱚᱱ ᱥᱮᱴ ᱟᱹᱞᱤᱧ᱾ ᱛᱚ ᱚᱱᱟ ᱞᱟᱹᱜᱤᱫ ᱱᱳᱴᱤᱯᱷᱤᱠᱮᱥᱚᱱ ᱴᱩᱱ ᱨᱮᱵᱤᱱ ᱠᱞᱤᱠᱟ᱾ ᱟᱨ ᱴᱩᱱ ᱨᱮ ᱠᱞᱤᱠ ᱠᱮᱫᱟᱞᱤᱧ ᱛᱚ ᱟᱹᱞᱤᱧᱟᱜ ᱢᱚᱱ ᱪᱟᱦᱟ ᱡᱟᱦᱟᱸᱴᱟᱜ ᱱᱳᱴᱤᱯᱷᱤᱠᱮᱥᱚᱱ ᱠᱤ ᱱᱚᱜᱼᱚ ᱱᱚᱣᱟ ᱞᱤᱧ ᱠᱩᱥᱤᱭᱟᱫᱟ, ᱢᱚᱨᱱᱤᱝ ᱯᱷᱞᱟᱣᱟᱨ᱾ ᱛᱚ ᱟᱹᱞᱤᱧ ᱫᱚ ᱱᱚᱜᱼᱚ ᱱᱚᱣᱟ ᱥᱮᱴ ᱠᱟᱫᱟᱞᱤᱧ᱾ ᱡᱚᱵ ᱜᱮ ᱱᱩᱭ ᱨᱤᱝᱴᱳᱱᱮ ᱵᱷᱮᱡᱟᱣᱟ ᱛᱚ ᱱᱚᱜᱼᱚ ᱱᱚᱣᱟ ᱱᱳᱴᱤᱯᱷᱤᱠᱮᱥᱚᱱ ᱥᱟᱰᱮᱭᱟ᱾ ᱛᱚ ᱱᱚᱣᱟ ᱞᱤᱧ ᱥᱮᱴ ᱠᱟᱫᱟ᱾ ᱥᱮᱴ ᱠᱮ ᱵᱟᱫᱽ ᱩᱥᱠᱮ ᱵᱟᱫᱽ ᱱᱚᱣᱟ ᱫᱚ ᱵᱮᱠ ᱪᱟᱞᱟᱜ ᱵᱮᱱ᱾ ᱚᱱᱟ ᱞᱟᱹᱜᱤᱫ ᱱᱚᱣᱟ ᱫᱚ ᱟᱵᱮᱱ ᱨᱤᱝᱴᱳᱱ ᱠᱷᱟᱥ ᱵᱮᱱ ᱞᱟᱜᱟᱣ ᱫᱚᱦᱚ ᱫᱟᱲᱮᱭᱟᱜᱼᱟ᱾ ᱟᱯᱮ ᱫᱚ ᱱᱚᱣᱟ ᱵᱷᱤᱰᱤᱭᱳ ᱨᱮᱯᱮ ᱧᱮᱞ ᱠᱮᱫᱟ ᱠᱤ ᱦᱳᱣᱟᱴᱥᱮᱯ ᱪᱮᱫ ᱞᱮᱠᱟᱛᱮ ᱦᱳᱣᱟᱴᱥᱮᱯ ᱨᱮ ᱣᱟᱞᱯᱮᱯᱟᱨ ᱯᱮ ᱥᱮᱴ ᱫᱟᱲᱮᱭᱟᱜᱼᱟ, ᱥᱴᱮᱴᱟᱥ ᱨᱮ ᱪᱮᱫ ᱞᱮᱠᱟᱛᱮ ᱯᱟᱨᱥᱚᱱᱟᱞ, ᱯᱩᱨᱟᱹ ᱚᱞ ᱠᱚᱱᱴᱮᱠᱴ ᱟᱨ ᱡᱟᱦᱟᱸᱭ ᱮᱢ ᱥᱮᱴ ᱫᱟᱲᱮᱭᱟᱜᱼᱟ, ᱚᱱᱟ ᱠᱚ ᱯᱮ ᱧᱮᱞ ᱠᱮᱫᱟ᱾ ᱡᱩᱫᱤ ᱤᱧᱟᱹᱜ ᱵᱷᱤᱰᱤᱭᱳ ᱯᱮ ᱠᱩᱥᱤᱭᱟᱜᱼᱟ ᱛᱚ ᱞᱟᱭᱤᱠ, ᱠᱚᱢᱮᱱᱴ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱦᱮᱸ, ᱟᱯᱮ ᱠᱚ ᱡᱩᱫᱤ ᱯᱮ ᱠᱚᱢᱮᱱᱴᱟ ᱛᱚ ᱤᱧ ᱵᱩᱡᱽ ᱫᱟᱲᱮᱭᱟᱜᱼᱟ ᱠᱤ ᱤᱧᱟᱹᱜ ᱵᱷᱤᱰᱤᱭᱳ ᱡᱟᱦᱟᱸᱧ ᱵᱮᱱᱟᱣ ᱠᱟᱫᱟ ᱚᱱᱟ ᱫᱚ ᱵᱮᱥ ᱜᱮᱭᱟ ᱟᱨ ᱵᱷᱟᱹᱜᱤ ᱜᱮᱭᱟ᱾ ᱟᱨ ᱡᱩᱫᱤ ᱤᱧᱟᱹᱜ ᱵᱷᱤᱰᱤᱭᱳ ᱵᱟᱨᱮᱛᱮ ᱡᱟᱦᱟᱸ ᱡᱟᱱᱠᱟᱨᱤ ᱦᱟᱛᱟᱣ ᱨᱮᱭᱟᱜ ᱠᱟᱱ ᱛᱟᱯᱮ ᱠᱷᱟᱡ ᱱᱚᱣᱟ ᱠᱚᱢᱮᱱᱴ ᱵᱚᱠᱥ ᱨᱮ ᱠᱚᱢᱮᱱᱴ ᱠᱟᱛᱮ ᱯᱮ ᱠᱩᱞᱤ ᱫᱟᱲᱮᱭᱟᱹᱧᱟ ᱠᱤ ᱱᱚᱣᱟ ᱪᱮᱫ ᱞᱮᱠᱟᱛᱮ ᱦᱩᱭᱩᱜᱼᱟ, ᱪᱮᱫ ᱞᱮᱠᱟᱛᱮ ᱵᱟᱝ, ᱚᱱᱟ ᱞᱟᱹᱜᱤᱫ ᱡᱟᱹᱨᱩᱲ ᱨᱤᱯᱞᱟᱭ ᱤᱧ ᱮᱢᱟ᱾ ᱢᱟ ᱛᱚᱵᱮ ᱠᱷᱟᱱ ᱵᱷᱤᱰᱤᱭᱳ ᱛᱮᱦᱮᱧ ᱫᱚ ᱤᱱᱟᱹᱜ ᱜᱮ, ᱡᱚᱦᱟᱨ᱾